ᱛᱮᱦᱮᱧ ᱫᱚ ᱤᱧ ᱫᱩᱧ ᱪᱟᱞᱟᱜ ᱠᱟᱱᱟ ᱨᱟᱸᱪᱤ᱾ ᱟᱨ ᱱᱚᱜᱼᱚᱭ ᱱᱚᱝᱠᱟ ᱛᱮ ᱟᱞᱮᱭᱟᱜ ᱦᱚᱨ ᱫᱚ ᱢᱮᱱᱟᱜᱼᱟ᱾ ᱱᱚᱜᱼᱚᱭ ᱧᱮᱞ ᱯᱮ, ᱱᱚᱣᱟ ᱵᱟᱲᱜᱮ ᱦᱚᱨ ᱛᱤᱧ ᱪᱟᱞᱟᱜ ᱠᱟᱱᱟ᱾ ᱟᱨ ᱠᱩᱞᱦᱤ ᱦᱚᱨ ᱛᱮ ᱡᱩᱫᱤᱧ ᱪᱟᱞᱟᱜᱼᱟ, ᱮᱱᱠᱷᱟᱱ ᱫᱚ ᱮᱴᱟᱜ ᱥᱮᱫ ᱛᱮ ᱢᱮᱱᱟᱜᱼᱟ᱾ ᱟᱨ ᱱᱚᱝᱠᱟ ᱛᱮᱫᱚ ᱥᱚᱨᱴᱠᱟᱴ ᱨᱟᱥᱛᱟ ᱢᱮᱱᱟᱜᱼᱟ ᱱᱚᱝᱠᱟ ᱛᱮ᱾ ᱟᱨ ᱱᱚᱝᱠᱟ ᱛᱤᱧ ᱪᱟᱞᱟᱜ ᱠᱟᱱᱟ᱾ ᱱᱚᱣᱟ ᱦᱚᱨ ᱫᱚ ᱢᱟᱱᱮ ᱥᱚᱨᱴ ᱨᱳᱰ ᱠᱟᱱᱟ, ᱱᱚᱝᱠᱟ ᱛᱮ ᱵᱟᱥ ᱥᱴᱮᱱᱰ ᱧᱟᱢᱚᱜᱼᱟ, ᱥᱩᱨ ᱜᱮᱭᱟ᱾ ᱟᱨ ᱜᱟᱹᱰᱤ ᱛᱤᱧ ᱦᱤᱡᱩᱜ ᱠᱟᱱᱟ, ᱱᱤᱛᱚᱜ ᱤᱧ ᱛᱟᱭᱱᱚᱢᱚᱜᱼᱟ ᱥᱮ ᱪᱮᱫ, ᱥᱮᱧ ᱫᱟᱹᱲᱟ? ᱱᱤᱛᱚᱜ ᱥᱮᱴᱮᱨᱚᱜ ᱠᱟᱱᱟ, ᱦᱚᱨᱟᱱᱮᱜᱼᱟᱭ, ᱟᱸᱡᱚᱢᱚᱜ ᱠᱟᱱᱟ᱾ ᱥᱮᱴᱮᱨ ᱩᱛᱟᱹᱨ ᱮᱱᱟ ᱜᱟᱹᱰᱤ, ᱠᱟᱹᱡ ᱛᱷᱚᱲᱟ ᱫᱩᱨᱤ ᱨᱮ ᱢᱮᱱᱟᱜᱼᱟ᱾ ᱟᱨ ᱱᱚᱜᱼᱚᱭ ᱵᱟᱥ ᱫᱚᱧ ᱧᱟᱢ ᱠᱮᱜᱼᱟ᱾ ᱟᱨ ᱱᱚᱣᱟ ᱵᱟᱥ ᱨᱤᱧ ᱫᱮᱡ ᱟᱠᱟᱱᱟ ᱱᱤᱛᱚᱝ, ᱪᱟᱹᱞᱩ ᱟᱠᱟᱫ ᱱᱤᱛᱚᱝ ᱫᱚ ᱪᱟᱞᱟᱜ ᱠᱟᱹᱱᱟᱹᱧ, ᱡᱟᱨᱱᱤ ᱨᱮ ᱢᱤᱱᱟᱹᱧᱟ᱾ ᱟᱨ ᱱᱚᱜᱼᱚᱭ ᱥᱤᱴ ᱠᱚᱧ ᱧᱟᱢ ᱠᱮᱜᱼᱟ ᱱᱚᱰᱮ ᱢᱩᱥᱟᱵᱚᱱᱤ ᱴᱩ ᱴᱟᱴᱟ ᱫᱚ ᱱᱚᱣᱟ ᱛᱤᱧ ᱪᱟᱞᱟᱜᱼᱟ᱾ ᱟᱨ ᱦᱟᱱᱛᱮ ᱢᱮᱱᱟᱜ ᱨᱟᱸᱪᱤ ᱜᱟᱹᱰᱤᱧ ᱧᱟᱢ ᱜᱮᱭᱟ᱾ ᱚᱱᱟ ᱦᱚᱲ ᱠᱚᱠᱚ ᱫᱮᱡᱚᱜ ᱠᱟᱱᱟ ᱱᱚᱜᱼᱚᱭ ᱴᱟᱴᱟ ᱜᱟᱹᱰᱤ ᱨᱮ᱾ ᱱᱚᱜᱼᱚᱭ ᱟᱫᱤᱛᱯᱩᱨ ᱥᱮᱴᱮᱨ ᱮᱱᱟ᱾ ᱟᱨ ᱱᱚᱜᱼᱚᱭ ᱞᱮᱯᱷᱴ ᱥᱟᱭᱤᱰ ᱨᱮᱯᱮ ᱧᱮᱞ ᱫᱟᱲᱮᱭᱟᱜ ᱠᱟᱱᱟ ᱱᱚᱜᱼᱚᱭ ᱥᱤᱴᱤ ᱥᱮᱱᱴᱟᱨ᱾ ᱣᱟᱣ, ᱥᱤᱴᱤ ᱥᱮᱱᱴᱟᱨ ᱫᱚ ᱟᱹᱰᱤ ᱢᱟᱨᱟᱝ ᱠᱚ ᱛᱮᱭᱟᱨ ᱠᱟᱜᱼᱟ᱾ ᱤᱧ ᱦᱚᱸ ᱣᱮᱥᱮ ᱵᱟᱹᱧ ᱧᱮᱞ ᱟᱠᱟᱫᱼᱟ, ᱱᱚᱜᱼᱚᱭ ᱜᱟᱹᱰᱤ ᱦᱤᱡᱩᱜ ᱥᱮᱱᱚᱜ ᱜᱤᱧ ᱧᱮᱞ ᱟᱠᱟᱫᱼᱟ᱾ ᱢᱮᱱᱟ ᱠᱚ ᱟᱹᱰᱤ ᱢᱟᱨᱟᱝᱟ, ᱵᱟᱴ ᱤᱧ ᱫᱚ ᱛᱤᱥ ᱦᱚᱸ ᱵᱟᱹᱧ ᱵᱚᱞᱚ ᱟᱠᱟᱱᱟ ᱱᱚᱰᱮ ᱫᱚ᱾ ᱟᱨ ᱱᱚᱰᱮ ᱢᱚᱛᱞᱚᱵ ᱦᱤᱡᱩᱜ ᱨᱮᱭᱟᱜ ᱴᱟᱭᱤᱢ ᱜᱮ ᱵᱟᱝ ᱧᱟᱢ ᱠᱟᱱᱟ ᱥᱮ, ᱠᱟᱵᱷᱤ ᱵᱚᱞᱚ ᱦᱩᱭᱩᱜᱼᱟ, ᱱᱚᱰᱮ ᱦᱮᱡ ᱦᱩᱭᱩᱜᱼᱟ ᱡᱟᱦᱟᱸ ᱛᱤᱥ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱱᱚᱜᱼᱚᱭ ᱢᱟᱲᱟᱝ ᱥᱮᱫ ᱥᱮᱴᱮᱨ ᱟᱠᱟᱱᱟ ᱱᱟᱦᱟᱜ ᱠᱤᱱᱟᱱ ᱥᱴᱮᱰᱤᱭᱟᱢ ᱡᱟᱢᱥᱮᱫᱽᱯᱩᱨ, ᱡᱟᱦᱟᱸ ᱨᱮ ᱠᱨᱤᱠᱮᱴ ᱠᱷᱮᱞ ᱠᱚ ᱦᱩᱭᱩᱜᱼᱟ, ᱡᱟᱦᱟᱱᱟᱜ ᱚᱸᱰᱮ ᱠᱷᱮᱞ ᱠᱚ ᱦᱩᱭᱩᱜᱼᱟ, ᱛᱚ ᱚᱱᱟ ᱥᱮᱴᱮᱨᱚᱜ ᱠᱟᱱᱟ᱾ ᱵᱷᱤᱰᱤᱭᱳ ᱟᱞᱚ ᱯᱮ ᱥᱠᱤᱯᱟ, ᱠᱚᱱᱴᱤᱱᱤᱭᱩ ᱛᱟᱦᱮᱱ ᱯᱮ᱾ ᱞᱮᱯᱷᱴ ᱥᱟᱭᱤᱰ ᱨᱮ ᱧᱮᱞᱚᱜᱼᱟ ᱱᱟᱦᱟᱜ, ᱥᱮᱴᱮᱨᱚᱜ ᱠᱟᱱᱟ ᱛᱷᱚᱲᱤ ᱫᱮᱨ ᱠᱮ ᱵᱟᱫ ᱜᱮ᱾ ᱱᱚᱜᱼᱚᱭ ᱥᱮᱴᱮᱨᱚᱜ ᱠᱟᱱᱟ, ᱮᱠᱫᱚᱢ ᱞᱮᱯᱷᱴ ᱥᱟᱭᱤᱰ ᱥᱮᱫ ᱠᱚᱭᱚᱜ ᱠᱟᱜ ᱯᱮ ᱱᱟᱦᱟᱜ᱾ ᱱᱚᱜᱼᱚᱭ ᱥᱮᱴᱮᱨ ᱮᱱᱟ᱾ ᱱᱚᱜᱼᱚᱭ ᱞᱮᱯᱷᱴ ᱥᱟᱭᱤᱰ ᱱᱚᱣᱟ ᱡᱟᱦᱟᱸ ᱫᱤᱣᱟᱞ ᱢᱮᱱᱟᱜ ᱠᱟᱱᱟ, ᱚᱱᱟ ᱦᱟᱱᱟ ᱯᱟᱦᱴᱟ ᱨᱮ ᱢᱮᱱᱟᱜᱼᱟ᱾ ᱱᱚᱣᱟ ᱜᱮ ᱠᱤᱱᱟᱱ ᱥᱴᱮᱰᱤᱭᱟᱢ ᱡᱟᱢᱥᱮᱫᱽᱯᱩᱨ᱾ ᱱᱚᱜᱼᱚᱭ ᱧᱮᱞ ᱯᱮ, ᱱᱚᱰᱮ ᱡᱟᱦᱟᱸ ᱱᱮᱥᱱᱟᱞ ᱞᱮᱵᱮᱞ ᱨᱮᱭᱟᱜ ᱠᱷᱮᱞ ᱠᱚ ᱦᱩᱭᱩᱜᱼᱟ᱾ ᱟᱨ ᱱᱚᱜᱼᱚᱭ ᱞᱮᱯᱷᱴ ᱥᱟᱭᱤᱰ ᱯᱮ ᱧᱮᱞ ᱫᱟᱲᱮᱭᱟᱜ ᱠᱟᱱᱟ, ᱱᱚᱜᱼᱚᱭ ᱢᱟᱲᱟᱝ ᱥᱮᱫ ᱱᱚᱜᱼᱚᱭ ᱠᱨᱚᱥ ᱮᱜᱼᱟᱭ, ᱱᱚᱜᱼᱚᱭ ᱟᱱᱫᱟᱨ ᱨᱮ ᱢᱮᱱᱟᱜᱼᱟ᱾ ᱟᱨ ᱱᱚᱣᱟ ᱵᱟᱦᱨᱮ ᱨᱮᱜᱮ ᱢᱟᱲᱟᱝ ᱥᱮᱫ ᱡᱟᱦᱟᱸ ᱞᱮᱠᱟ ᱠᱟᱣᱩᱱᱴᱟᱨ ᱠᱚ ᱛᱟᱦᱮᱸ ᱞᱮᱱᱟ ᱢᱟᱲᱟᱝ ᱫᱚ, ᱧᱮᱞ ᱟᱠᱟᱫᱟᱹᱧ, ᱚᱸᱰᱮ ᱴᱤᱠᱤᱴ ᱟᱠᱚ᱾ ᱛᱚ ᱱᱮᱛᱟᱨ ᱚᱱᱠᱟ ᱵᱟᱹᱧ ᱦᱮᱡ ᱟᱠᱟᱱᱟ ᱤᱧ ᱦᱚᱸ, ᱱᱤᱛᱚᱝ ᱤᱧ ᱧᱮᱞᱮᱜᱼᱟ᱾ ᱟᱨ ᱱᱚᱜᱼᱚᱭ ᱵᱟᱥ ᱤᱧ ᱧᱟᱢ ᱠᱮᱜᱼᱟ᱾ ᱟᱨ ᱱᱚᱣᱟ ᱫᱚ ᱮᱥᱤ ᱵᱟᱥ ᱠᱟᱱᱟ᱾ ᱟᱨ ᱮᱥᱤ ᱵᱟᱥ ᱨᱮᱫᱚ ᱚᱱᱟ ᱞᱟᱹᱜᱤᱫ ᱤᱧ ᱫᱮᱡ ᱮᱱᱟ, ᱛᱟᱠᱤ ᱞᱚᱜᱚᱱᱮ ᱥᱮᱴᱮᱨ ᱢᱟ᱾ ᱵᱟᱴ ᱱᱚᱰᱮ ᱥᱮ ᱟᱹᱰᱤ, ᱢᱚᱛᱞᱚᱵ, ᱯᱮᱥᱮᱧᱡᱟᱨᱥ ᱦᱚᱸ ᱵᱟᱹᱱᱩᱜ ᱠᱚᱣᱟ ᱟᱨ ᱟᱹᱰᱤ ᱜᱷᱟᱹᱲᱤᱡ ᱮ ᱛᱤᱸᱜᱩ ᱟᱠᱟᱫᱼᱟ, ᱛᱤᱨᱮ ᱤᱫᱤᱭᱟᱭ ᱯᱟᱛᱟ ᱵᱟᱝᱟ᱾ 10-15 ᱢᱤᱱᱤᱴ ᱦᱩᱭᱱᱟ, ᱱᱤᱛᱚᱝ ᱦᱚᱸ ᱟᱹᱣᱨᱤ, ᱢᱚᱛᱞᱚᱵ, ᱤᱫᱤᱭᱟᱭ᱾ ᱟᱨ ᱯᱮᱥᱮᱧᱡᱟᱨ ᱠᱚᱢᱟ ᱵᱤᱞᱠᱩᱞ ᱜᱮ ᱵᱟᱹᱱᱩᱜ ᱠᱚᱣᱟ᱾ ᱛᱚ ᱢᱤᱫ ᱵᱟᱨ ᱢᱮᱱᱟᱜ ᱠᱚᱜᱮ, ᱤᱧ ᱦᱚᱸ ᱮᱠᱞᱟ ᱜᱤᱧ ᱫᱩᱲᱩᱵ ᱟᱠᱟᱱᱟ, ᱚᱠᱚᱭ ᱦᱚᱸ ᱤᱧ ᱥᱟᱞᱟᱜ ᱵᱟᱹᱱᱩᱜ ᱠᱚᱣᱟ᱾ ᱛᱚ ᱛᱤᱨᱮ ᱤᱫᱤᱭᱮᱫᱼᱟ ᱱᱟᱦᱟᱜ ᱤᱧ ᱧᱮᱞ ᱦᱩᱭᱩᱜᱼᱟ᱾ ᱟᱨ ᱱᱚᱣᱟ ᱫᱚ ᱴᱟᱭᱤᱢ ᱯᱟᱥ ᱞᱟᱹᱜᱤᱫ ᱪᱟᱱᱟᱧ ᱦᱟᱛᱟᱣ ᱠᱟᱜᱼᱟ᱾ ᱛᱚ ᱪᱟᱱᱟ ᱡᱚᱢ ᱡᱚᱢ ᱛᱤᱧ ᱪᱟᱞᱟᱜ ᱠᱟᱱᱟ᱾ ᱟᱨ ᱢᱚᱛᱞᱚᱵ ᱪᱮᱫ ᱮᱢ ᱪᱤᱠᱟᱹᱭᱟ, ᱚᱠᱚᱭ ᱦᱚᱸ ᱵᱟᱹᱱᱩᱜ ᱠᱚᱣᱟ, ᱯᱮᱥᱮᱧᱡᱟᱨ ᱦᱚᱸ ᱟᱹᱰᱤ ᱠᱚᱢ ᱜᱮᱭᱟ ᱠᱚ᱾ ᱟᱨ ᱵᱳᱨᱤᱝ ᱜᱮ ᱵᱩᱡᱷᱟᱹᱜ ᱠᱟᱱᱟ, ᱦᱚᱲ ᱠᱚᱫᱚ ᱠᱚ ᱡᱟᱹᱯᱤᱫ ᱟᱠᱟᱫ ᱱᱩᱠᱩ᱾ ᱟᱨ ᱚᱱᱟ ᱞᱟᱹᱜᱤᱫ ᱤᱧ ᱫᱚ ᱵᱤᱥᱠᱤᱴ ᱠᱚ, ᱪᱟᱱᱟ ᱠᱚᱧ ᱦᱟᱛᱟᱣ ᱠᱟᱜᱼᱟ, ᱚᱱᱟ ᱠᱚ ᱡᱚᱢ ᱡᱚᱢ ᱛᱤᱧ ᱪᱟᱞᱟᱜ ᱠᱟᱱᱟ᱾ ᱱᱤᱛᱚᱝ ᱫᱚ ᱤᱫᱤᱭᱮᱫᱼᱟᱭ, ᱮᱠᱪᱩᱭᱮᱞᱤ ᱱᱤᱛᱚᱜ ᱫᱚ ᱢᱚᱛᱞᱚᱵ ᱡᱟᱨᱱᱤ ᱨᱮ ᱢᱤᱱᱟᱹᱧᱟ᱾ ᱟᱨ ᱤᱫᱤᱭᱮᱫᱼᱟᱭ ᱵᱟᱥ᱾ ᱟᱨ ᱛᱤᱨᱮ ᱥᱮᱴᱮᱨᱚᱜᱼᱟ ᱱᱟᱦᱟᱜ, ᱚᱱᱟ ᱢᱟ ᱵᱟᱝ ᱞᱟᱹᱭᱚᱜᱚᱜᱼᱟ᱾ ᱴᱟᱭᱤᱢ ᱞᱟᱜᱟᱜ ᱜᱮᱭᱟ, ᱪᱤᱠᱟᱹᱛᱮ ᱡᱷᱟᱹᱞ ᱜᱮᱭᱟ᱾ ᱟᱨ ᱤᱫᱤ ᱪᱮᱫ ᱞᱮᱠᱟᱭ ᱤᱫᱤᱭᱮᱫᱼᱟ, ᱣᱮᱥᱮ ᱯᱮᱥᱮᱧᱡᱟᱨ ᱠᱚᱢᱟ ᱵᱟᱹᱱᱩᱜ ᱠᱚᱣᱟ᱾ ᱛᱚ ᱛᱤᱨᱮ ᱥᱮᱴᱮᱨᱮᱜᱼᱟᱭ ᱱᱟᱦᱟᱜ, ᱚᱱᱟᱜᱮ᱾ ᱵᱟᱥ ᱨᱮ ᱫᱩᱲᱩᱵ ᱟᱨ ᱡᱟᱨᱱᱤ ᱫᱚ ᱟᱹᱰᱤ ᱢᱚᱡᱟ ᱜᱮᱭᱟ᱾ ᱵᱟᱦᱨᱮ ᱨᱮᱭᱟᱜ ᱥᱤᱱ ᱠᱚᱦᱚᱸ ᱟᱹᱰᱤ ᱵᱮᱥᱮᱢ ᱧᱮᱞ ᱤᱫᱤᱭᱟ᱾ ᱟᱨ ᱢᱚᱛᱞᱚᱵ ᱜᱟᱛᱮ ᱠᱚᱠᱚ ᱛᱟᱦᱮᱱ ᱠᱷᱟᱱ ᱟᱨᱚ ᱵᱮᱥ ᱵᱩᱡᱷᱟᱹᱜᱼᱟ᱾ ᱟᱫᱚ ᱮᱠᱞᱟ ᱜᱤᱭᱟᱹᱧ, ᱛᱚ ᱚᱱᱟ ᱞᱟᱹᱜᱤᱫ ᱵᱳᱨ ᱟᱞᱚ ᱵᱩᱡᱷᱟᱹᱜ ᱢᱟ, ᱛᱚ ᱚᱱᱟ ᱞᱟᱹᱜᱤᱫ ᱡᱚᱢᱟᱜ ᱠᱚ ᱦᱟᱛᱟᱣ ᱠᱟᱹᱧ ᱟᱨ ᱱᱚᱜᱼᱚᱭ ᱤᱧ ᱡᱚᱢ ᱤᱫᱤᱭᱮᱫᱼᱟ, ᱛᱟᱠᱤ ᱵᱳᱨ ᱟᱞᱚ ᱵᱩᱡᱷᱟᱹᱜ ᱢᱟ, ᱢᱟᱱᱮ ᱦᱚᱲ ᱥᱟᱞᱟᱜ ᱤᱧ ᱨᱚᱲᱮᱫ ᱞᱮᱠᱟᱧ ᱵᱩᱡᱷᱟᱹᱣ ᱢᱟ᱾ ᱟᱨ ᱫᱩ ᱡᱚᱱ ᱫᱚ ᱛᱤᱱᱟᱹᱜ ᱵᱮᱥ ᱵᱩᱡᱷᱟᱹᱜᱼᱟ ᱦᱩᱱᱟᱹᱝ, ᱨᱚᱲ ᱵᱟᱲᱟᱭᱟᱢ᱾ ᱛᱚ ᱮᱠᱞᱟ ᱜᱮ ᱢᱤᱱᱟᱹᱧᱟ, ᱚᱱᱟ ᱞᱟᱹᱜᱤᱫ᱾ ᱟᱹᱰᱤ ᱢᱚᱥᱛ ᱧᱮᱞᱚᱜ ᱠᱟᱱᱟ ᱵᱟᱦᱟᱨ ᱨᱮᱭᱟᱜ ᱦᱟᱨᱟ ᱦᱟᱨᱟ ᱥᱤᱱ᱾ ᱟᱨ ᱣᱮᱥᱮ ᱵᱷᱤ ᱤᱧ ᱢᱟ ᱱᱮᱪᱟᱨ ᱞᱟᱵᱷᱟᱨ ᱠᱟᱹᱱᱟᱹᱧ, ᱛᱚ ᱦᱟᱨᱟ ᱥᱤᱱ ᱠᱚᱢᱟ ᱟᱹᱰᱤᱧ ᱠᱩᱥᱤᱭᱟᱜᱼᱟ᱾ ᱡᱟᱦᱟᱸ ᱞᱮᱠᱟ ᱵᱩᱨᱩ ᱠᱚᱦᱚᱸᱧ ᱧᱮᱞᱟ ᱥᱮ, ᱚᱸᱰᱮᱱᱟᱜ ᱫᱚ ᱵᱷᱤᱰᱤᱭᱳ ᱦᱟᱛᱟᱣ ᱥᱟᱱᱟᱭᱤᱧᱟ᱾ ᱛᱚ ᱚᱱᱠᱟ ᱜᱮ ᱱᱤᱛᱚᱝ ᱦᱚᱸ ᱵᱟᱦᱨᱮ ᱨᱮᱭᱟᱜ ᱥᱤᱱ ᱧᱮᱞ ᱠᱟᱛᱮ ᱵᱷᱟᱜᱮᱧ ᱵᱩᱡᱷᱟᱹᱣᱮᱫᱼᱟ, ᱟᱹᱰᱤ ᱵᱮᱥ ᱧᱮᱞᱚᱜ ᱠᱟᱱᱟ᱾ ᱟᱨ ᱢᱚᱛᱞᱚᱵ ᱜᱨᱤᱱ ᱫᱚ ᱤᱧᱟᱹᱜ ᱯᱷᱮᱵᱟᱨᱮᱴ ᱠᱟᱱᱟ᱾ ᱱᱟᱢᱠᱩᱢ ᱫᱚ ᱯᱟᱨᱚᱢ ᱟᱠᱟᱱᱟ, ᱱᱚᱜᱼᱚᱭ ᱨᱟᱸᱪᱤ ᱥᱮᱴᱮᱨ ᱟᱠᱟᱱᱟ᱾ ᱛᱚ ᱨᱟᱸᱪᱤ ᱦᱚᱸ ᱱᱚᱣᱟ ᱢᱟ ᱠᱟᱸᱴᱟ ᱴᱚᱞᱤ ᱢᱟ ᱵᱟᱭ ᱤᱫᱤᱭᱟ, ᱱᱚᱣᱟ ᱢᱟ ᱥᱩᱡᱟᱛᱟ ᱪᱷᱚᱠ ᱥᱮᱫ ᱛᱮ ᱥᱤᱫᱷᱟᱹ, ᱢᱚᱛᱞᱚᱵ ᱮᱥᱤ ᱵᱟᱥ ᱥᱴᱮᱱᱰ ᱤᱫᱤᱭᱟ᱾ ᱛᱚ ᱱᱚᱣᱟ ᱫᱚ ᱠᱟᱰᱨᱩ ᱥᱮᱫ ᱛᱮ ᱤᱫᱤᱭᱮᱫᱼᱟᱭ, ᱦᱟᱱᱛᱮ ᱰᱚᱨᱟᱱᱰᱟ ᱥᱮᱫ ᱛᱮ, ᱵᱤᱜᱽ ᱵᱟᱡᱟᱨ ᱥᱮᱫ ᱛᱮ ᱥᱩᱡᱟᱛᱟ ᱪᱷᱚᱠ᱾ ᱱᱚᱜᱼᱚᱭ ᱥᱮᱴᱮᱨᱮᱱᱟ᱾ ᱢᱤᱫ ᱜᱷᱟᱹᱲᱤᱡ ᱯᱚᱨᱮ ᱠᱷᱟᱱ ᱥᱮᱴᱮᱨᱮᱱᱟ ᱱᱚᱜᱼᱚᱭ᱾ ᱱᱚᱜᱼᱚᱭ ᱳᱵᱷᱟᱨ ᱵᱨᱤᱡᱽ ᱯᱟᱨᱚᱢ ᱮᱱᱠᱷᱟᱱ ᱥᱮᱴᱮᱨᱮᱱᱟ ᱱᱚᱜᱼᱚᱭ ᱵᱤᱜᱽ ᱵᱟᱡᱟᱨ᱾ ᱥᱮᱴᱮᱨᱮᱱᱟ, ᱮᱠᱫᱚᱢ ᱥᱮᱴᱮᱨᱮᱱᱟ᱾ ᱱᱚᱜᱼᱚᱭ ᱟᱬᱜᱚᱭᱮᱱᱟ, ᱱᱚᱣᱟ ᱫᱚ ᱥᱩᱡᱟᱛᱟ ᱪᱷᱚᱠ ᱠᱟᱱᱟ᱾ ᱟᱨ ᱱᱤᱛᱚᱜ ᱫᱚᱧ ᱪᱟᱞᱟᱜᱼᱟ ᱟᱞᱵᱟᱨᱴ ᱮᱠᱠᱟ ᱪᱷᱚᱠ᱾ ᱟᱨ ᱱᱤᱛᱚᱜ ᱤᱧ ᱥᱮᱴᱮᱨ ᱟᱠᱟᱱᱟ ᱟᱞᱵᱟᱨᱴ ᱮᱠᱠᱟ ᱪᱷᱚᱠ, ᱟᱨ ᱱᱚᱣᱟ ᱥᱟᱭᱤᱰ ᱨᱮᱭᱟᱜ ᱠᱟᱯᱲᱟ ᱫᱚᱠᱟᱱ ᱨᱤᱧ ᱧᱮᱞᱮᱜᱼᱟ᱾ ᱟᱨ ᱚᱱᱟ ᱵᱟᱦᱨᱮ ᱠᱚᱨᱮ ᱠᱚ ᱫᱚᱦᱚ ᱟᱠᱟᱫᱼᱟ, ᱱᱚᱣᱟ ᱠᱚᱧ ᱧᱮᱞ ᱠᱮᱜᱼᱟ᱾ ᱟᱨ ᱱᱤᱛᱚᱜ ᱟᱱᱫᱟᱨ ᱨᱤᱧ ᱧᱮᱞᱟ, ᱠᱟᱯᱲᱟ ᱠᱚ ᱡᱟᱦᱟᱸᱧ ᱠᱩᱥᱤᱭᱟᱜᱼᱟ ᱦᱟᱛᱟᱣᱟᱹᱧ, ᱵᱟᱹᱧ ᱠᱩᱥᱤᱭᱟᱜ ᱠᱷᱟᱱ ᱵᱟᱹᱧ ᱦᱟᱛᱟᱣᱟ᱾ ᱟᱨ ᱤᱥᱠᱮ ᱵᱟᱫ ᱤᱧ ᱪᱟᱞᱟᱜᱼᱟ, ᱧᱮᱞᱮᱜᱼᱟᱹᱧ ᱱᱚᱣᱟ ᱠᱚᱨᱮ ᱠᱟᱯᱲᱟ ᱵᱮᱥ ᱫᱟᱢ ᱛᱮ ᱧᱟᱢᱚᱜᱼᱟ᱾ ᱡᱟᱦᱟᱸᱭ ᱠᱚ ᱨᱟᱸᱪᱤ ᱠᱚᱨᱮ ᱢᱮᱱᱟᱜ ᱠᱚ ᱠᱷᱟᱱ ᱱᱚᱣᱟ ᱠᱚᱨᱮ ᱜᱮᱠᱚ ᱦᱟᱛᱟᱣᱟ᱾ ᱰᱮᱞᱤ ᱦᱚᱨᱚᱜ ᱭᱟ ᱛᱚ ᱡᱟᱦᱟᱸ ᱥᱮᱫ ᱪᱟᱞᱟᱜ ᱦᱚᱸ ᱱᱚᱣᱟ ᱢᱚᱛᱞᱚᱵ ᱵᱚᱦᱚᱛ ᱵᱮᱥ ᱫᱟᱢ ᱛᱮ ᱧᱟᱢᱚᱜᱼᱟ᱾ ᱟᱨ ᱱᱚᱣᱟ ᱛᱚᱨᱟ ᱵᱟᱦᱨᱮ ᱨᱮᱭᱟᱜ ᱥᱤᱱ, ᱟᱨ ᱱᱚᱣᱟ ᱜᱮᱠᱚ ᱢᱮᱱᱟ ᱟᱞᱵᱟᱨᱴ ᱮᱠᱠᱟ ᱪᱷᱚᱠ, ᱭᱟ ᱛᱚ ᱯᱷᱤᱨ ᱟᱭᱟᱞᱟᱞ ᱪᱷᱚᱠ ᱦᱚᱸᱠᱚ ᱢᱮᱱᱟ, ᱡᱟᱦᱟᱸ ᱜᱮᱢ ᱢᱮᱱᱟ ᱦᱚᱲ ᱠᱚ ᱵᱩᱡᱷᱟᱹᱣ ᱫᱟᱲᱮᱭᱟᱜ ᱜᱮᱭᱟ᱾ ᱛᱚ ᱵᱟᱱᱟᱨ ᱜᱮᱠᱚ ᱢᱮᱱᱟ᱾ ᱟᱨ ᱱᱚᱜᱼᱚᱭ ᱤᱧ ᱫᱚ ᱱᱚᱝᱠᱟ ᱛᱮ ᱯᱟᱭᱫᱟᱞ ᱤᱧ ᱪᱟᱞᱟᱜ ᱠᱟᱱᱟ᱾ ᱱᱚᱜᱼᱚᱭ ᱯᱷᱚᱞ ᱫᱚᱠᱟᱱ ᱠᱚ ᱱᱚᱜᱼᱚᱭ ᱛᱤᱱᱟᱹᱜ ᱪᱮᱦᱨᱟ ᱥᱟᱡᱟᱣ ᱠᱟᱛᱮ ᱠᱚ ᱫᱚᱦᱚ ᱟᱠᱟᱫ, ᱛᱤᱱᱟᱹᱜ ᱢᱚᱡᱽ ᱧᱮᱞᱚᱜ ᱠᱟᱱᱟ᱾ ᱟᱹᱰᱤ ᱵᱮᱥ ᱵᱩᱡᱷᱟᱹᱜ ᱠᱟᱱᱟ ᱱᱚᱣᱟ ᱠᱚ ᱱᱚᱝᱠᱟ ᱥᱟᱡᱟᱣ ᱠᱟᱛᱮ ᱫᱚ ᱠᱟᱱᱟ᱾ ᱟᱨ ᱱᱤᱛᱚᱜ ᱫᱚ ᱚᱴᱳ ᱨᱤᱧ ᱫᱮᱡ ᱟᱠᱟᱱᱟ ᱟᱨ ᱚᱴᱳ ᱛᱤᱧ ᱥᱮᱱᱚᱜ ᱠᱟᱱᱟ᱾ ᱦᱚᱸ, ᱥᱮᱴᱮᱨ ᱱᱟᱹᱧ ᱱᱤᱛᱚᱝ ᱫᱚ᱾ ᱟᱨ ᱠᱤᱪᱷᱩ ᱜᱷᱟᱹᱞ ᱤᱧ ᱪᱟᱞᱟᱣ ᱞᱮᱱᱠᱷᱟᱱᱤᱧ ᱥᱮᱴᱮᱨ ᱠᱮᱜᱼᱟ᱾ ᱟᱨ ᱱᱚᱜᱼᱚᱭ ᱤᱧ ᱥᱮᱴᱮᱨ ᱠᱮᱜᱼᱟ᱾ ᱱᱚᱜᱼᱚᱭ ᱡᱟᱦᱟᱸ ᱜᱮ ᱥᱟᱢᱟᱝ ᱨᱮ ᱢᱟᱨᱟᱝ ᱵᱤᱞᱰᱤᱝ ᱧᱮᱞᱚᱜ ᱠᱟᱱᱟ ᱚᱱᱮ, ᱛᱚ ᱱᱚᱣᱟ ᱵᱤᱞᱰᱤᱝ ᱜᱮ ᱤᱧ ᱪᱟᱞᱟᱜ ᱠᱟᱱᱟ᱾ ᱟᱨ ᱱᱚᱣᱟ ᱯᱷᱞᱮᱴ ᱜᱤᱧ ᱵᱚᱞᱚᱱ ᱞᱟᱹᱜᱤᱫ᱾ ᱟᱨ ᱱᱚᱜᱼᱚᱭ ᱜᱮᱴ ᱫᱚ ᱦᱟᱱᱟ ᱯᱟᱦᱴᱟ ᱨᱮ ᱢᱮᱱᱟᱜᱼᱟ, ᱱᱚᱛᱮ ᱨᱮᱦᱚᱸ ᱢᱮᱱᱟᱜ ᱜᱮᱭᱟ, ᱵᱟᱴ ᱵᱟᱠᱚ ᱵᱚᱞᱚᱱᱟ᱾ ᱱᱚᱜᱼᱚᱭ ᱤᱧ ᱵᱚᱞᱚᱱ ᱠᱟᱱᱟ, ᱥᱮᱴᱮᱨ ᱱᱟᱹᱧ ᱱᱤᱛᱚᱝ ᱫᱚ᱾ ᱟᱹᱰᱤ ᱡᱳᱨ ᱨᱮᱸᱜᱮᱡ ᱠᱟᱛᱮᱧ ᱦᱮᱡ ᱞᱮᱱᱟ, ᱛᱚ ᱦᱮᱡ ᱛᱚᱨᱟ ᱱᱚᱜᱼᱚᱭ ᱫᱟᱠᱟᱧ ᱡᱚᱢᱮᱜᱼᱟ᱾ ᱟᱨ ᱱᱚᱣᱟ ᱢᱮᱱᱩ ᱨᱮ ᱢᱮᱱᱟᱜᱼᱟ, ᱱᱚᱜᱼᱚᱭ ᱫᱟᱠᱟ ᱢᱮᱱᱟᱜᱼᱟ, ᱫᱟᱹᱞ ᱢᱮᱱᱟᱜᱼᱟ, ᱟᱨ ᱞᱚᱣᱟ ᱩᱛᱩ ᱢᱮᱱᱟᱜᱼᱟ, ᱟᱨ ᱠᱟᱭᱨᱟ ᱩᱛᱩ ᱢᱮᱱᱟᱜᱼᱟ, ᱟᱨ ᱟᱹᱞᱩ ᱢᱮᱱᱟᱜᱼᱟ᱾ ᱢᱮᱥᱤᱱ ᱨᱮ ᱞᱩᱜᱽᱲᱤᱧ ᱮᱢ ᱟᱠᱟᱫᱼᱟ, ᱥᱟᱯᱷᱟᱭᱮᱫ ᱟᱹᱧ ᱱᱤᱛᱚᱝ ᱫᱚ᱾ ᱦᱚᱞᱟ ᱦᱮᱡ ᱟᱠᱟᱱᱟᱹᱧ, ᱚᱡᱽᱨᱟ ᱜᱮ ᱵᱩᱡᱷᱟᱹᱜ ᱠᱟᱱᱟ ᱠᱟᱯᱲᱟ ᱠᱚ᱾ 1 ᱜᱷᱚᱱᱴᱟ᱾ ᱱᱤᱛᱚᱜ ᱫᱚ ᱨᱚᱦᱚᱲᱮᱱᱟ᱾ ᱱᱚᱣᱟ ᱠᱚᱫᱚ ᱮᱠᱫᱚᱢ ᱨᱚᱦᱚᱲᱮᱱᱟ, ᱠᱟᱹᱡ ᱫᱷᱟᱨᱟ ᱵᱟᱭ ᱨᱚᱦᱚᱲ ᱦᱩᱭ ᱟᱠᱟᱱᱟ᱾ ᱟᱨ ᱱᱚᱜᱼᱚᱭ ᱞᱩᱜᱽᱲᱤ ᱠᱚᱧ ᱛᱟᱥᱮ ᱦᱩᱭ ᱠᱮᱜᱼᱟ᱾ ᱟᱨ ᱱᱚᱣᱟ ᱫᱚ ᱦᱚᱞᱟ ᱦᱮᱡ ᱛᱮ ᱥᱚᱠᱛᱚ, ᱢᱚᱛᱞᱚᱵ, ᱚᱡᱽᱨᱟ ᱜᱤᱧ ᱵᱩᱡᱷᱟᱹᱣᱮᱫ ᱛᱟᱦᱮᱸᱫ ᱥᱮ, ᱜᱟᱹᱰᱤ ᱨᱮ ᱦᱟᱱᱟ ᱱᱟᱰᱮᱧ ᱥᱟᱵ ᱟᱠᱟᱫᱼᱟ, ᱛᱚ ᱚᱡᱽᱨᱟ ᱜᱮ ᱞᱩᱜᱽᱲᱤ ᱠᱚᱧ ᱵᱩᱡᱷᱟᱹᱣᱮᱫ ᱛᱟᱦᱮᱸᱫ, ᱚᱱᱟᱛᱤᱧ ᱥᱟᱯᱷᱟ ᱠᱮᱜᱼᱟ᱾ ᱟᱨ ᱢᱮᱥᱤᱱ ᱨᱮ ᱥᱮ ᱥᱟᱯᱷᱟ ᱥᱟᱯᱷᱟ ᱛᱮᱜᱮ ᱨᱚᱦᱚᱲ ᱮᱱᱟ, ᱢᱚᱛᱞᱚᱵ, ᱚᱸᱰᱮ ᱜᱮ ᱨᱚᱦᱚᱲ ᱮᱱᱟ, ᱦᱟᱞᱠᱟ ᱥᱟ ᱵᱟᱭ ᱨᱚᱦᱚᱲ ᱦᱩᱭ ᱟᱠᱟᱱᱟ, ᱚᱱᱟ ᱦᱚᱸ ᱛᱩᱨᱟᱹᱱᱛ ᱨᱚᱦᱚᱲᱚᱜᱼᱟ ᱱᱟᱦᱟᱜ᱾